ᱡᱩᱫᱤ ᱢᱤᱫᱴᱟᱝ ᱠᱩᱲᱤ ᱦᱚᱯᱚᱱ ᱡᱟᱦᱟᱸ ᱜᱮ ᱠᱟᱹᱢᱤ ᱠᱮᱭᱟᱭ, ᱠᱤᱪᱷᱩ ᱫᱤᱱ ᱢᱟᱲᱟᱝ ᱨᱮ ᱧᱮᱞ ᱞᱮᱫ ᱛᱟᱦᱮᱱᱟ, ᱩᱱᱤ ᱢᱚᱧᱡᱩ ᱢᱩᱨᱢᱩ, ᱥᱤᱝᱜᱟᱨ ᱢᱚᱧᱡᱩ ᱢᱩᱨᱢᱩᱣᱟᱜ ᱢᱤᱫᱴᱟᱝ ᱦᱮᱡ ᱞᱮᱱ ᱛᱟᱦᱮᱱᱟ, ᱢᱤᱫᱴᱟᱝ ᱵᱷᱤᱰᱤᱭᱳ ᱵᱷᱟᱭᱨᱟᱞ ᱮᱱᱟ᱾ ᱚᱱᱟ ᱞᱟᱦᱟᱨᱮ ᱤᱧᱟᱹᱜ ᱠᱷᱩᱫᱟᱜ ᱵᱷᱤᱰᱤᱭᱳ ᱵᱷᱟᱭᱨᱟᱞᱚᱜ ᱠᱟᱱ ᱛᱟᱦᱮᱱ, ᱢᱤᱫ ᱢᱟᱥ ᱦᱩᱭᱱᱟ, ᱢᱤᱫ ᱢᱟᱥ ᱯᱩᱨᱟᱹ ᱵᱷᱟᱭᱨᱟᱞ ᱜᱮ ᱪᱟᱞᱟᱜ ᱠᱟᱱ ᱛᱟᱦᱮᱱ᱾ ᱛᱟᱦᱚᱞᱮ ᱟᱯᱮ ᱫᱚ ᱪᱮᱫ ᱠᱚᱱᱴᱮᱱᱴ, ᱢᱟᱱᱮ ᱮᱠᱥᱴᱨᱟ ᱢᱟᱥᱟᱞᱟ ᱠᱚᱱᱴᱮᱱᱴ ᱧᱟᱢ ᱵᱟᱠᱷᱨᱟ ᱛᱮᱜᱮ ᱵᱷᱤᱰᱤᱭᱳ ᱯᱮ ᱵᱮᱱᱟᱣᱮᱫᱼᱟ? ᱫᱩᱱᱤᱭᱟᱹ ᱨᱮ ᱡᱮ ᱱᱤᱱᱟᱹᱝ ᱠᱟᱱᱰᱚ ᱦᱩᱭᱮᱱᱟ, ᱩᱱ ᱢᱟᱨᱟᱝ, ᱢᱟᱱᱮ ᱩᱱ ᱢᱟᱨᱟᱝ ᱫᱷᱟᱵᱵᱟ ᱢᱤᱫᱴᱟᱝ ᱞᱟᱜᱟᱣ ᱮᱱᱟ ᱟᱹᱫᱤᱵᱟᱹᱥᱤ ᱧᱩᱛᱩᱢ ᱛᱮ, ᱥᱟᱱᱛᱟᱲ ᱧᱩᱛᱩᱢ ᱛᱮ, ᱟᱹᱫᱤᱵᱟᱹᱥᱤ ᱢᱟ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱛᱚ ᱟᱭᱢᱟ ᱫᱤᱱ ᱯᱚᱨᱮ ᱱᱚᱣᱟ ᱪᱮᱱᱮᱞ ᱨᱮᱧ ᱮᱠᱴᱤᱵᱷᱚᱜ ᱠᱟᱱᱟ᱾ ᱟᱨ ᱞᱟᱦᱟ ᱡᱟᱦᱟᱸ ᱞᱮᱠᱟ ᱥᱟᱱᱛᱟᱞᱤ YouTube community and other social media platform ᱨᱮᱱᱟᱜ ᱱᱤᱭᱩᱡᱽ ᱤᱧ ᱮᱢᱮᱫ ᱛᱟᱦᱮᱱᱟ, ᱚᱱᱠᱟ ᱜᱮ ᱱᱚᱣᱟ ᱪᱮᱱᱮᱞ ᱨᱮ ᱥᱟᱱᱛᱟᱞᱤ ᱭᱩᱴᱤᱭᱩᱵ ᱠᱚᱢᱭᱩᱱᱤᱴᱤ ᱨᱮᱱᱟᱜ ᱱᱤᱭᱩᱡᱽ, ᱚᱱᱟ ᱥᱟᱶᱛᱮ ᱥᱳᱥᱟᱞ ᱢᱤᱰᱤᱭᱟ ᱨᱮᱱᱟᱜ ᱱᱤᱭᱩᱡᱽ ᱵᱚᱱ ᱧᱟᱢᱟ᱾ ᱟᱨ ᱦᱮᱸ, ᱤᱧ ᱠᱤᱪᱷᱩ ᱜᱟᱱ ᱟᱱᱟᱴ ᱨᱮᱱᱟᱜ ᱤᱧ ᱥᱟᱢᱟᱝ ᱫᱟᱯᱨᱟᱢ ᱮᱫᱟ, ᱚᱱᱟ ᱫᱟᱨᱟᱭ ᱛᱮ ᱯᱷᱮᱥ ᱠᱮᱢ ᱵᱷᱤᱰᱤᱭᱳ ᱢᱟ ᱵᱟᱝ ᱤᱧ ᱟᱹᱜᱩ ᱫᱟᱲᱮᱭᱟᱜᱼᱟ, ᱢᱤᱫ ᱢᱟᱥ ᱜᱟᱱ ᱤᱧ ᱯᱷᱮᱥ ᱠᱮᱢ ᱵᱷᱤᱰᱤᱭᱳ ᱵᱟᱝ ᱤᱧ ᱟᱹᱜᱩ ᱫᱟᱲᱮᱭᱟᱜᱼᱟ᱾ ᱛᱚ ᱤᱧ ᱵᱷᱚᱭᱮᱥ ᱳᱵᱷᱟᱨ ᱜᱤᱧ ᱠᱚᱱᱴᱤᱱᱤᱭᱩᱭᱟ᱾ ᱟᱨ ᱟᱯᱮ ᱠᱚᱣᱟᱜ ᱡᱩᱫᱤ ᱜᱚᱲᱚ ᱥᱚᱯᱚᱦᱚᱫ ᱧᱟᱢ ᱠᱷᱟᱱ, ᱚᱱᱟ ᱥᱟᱶᱛᱮ ᱥᱟᱯᱳᱨᱴ ᱡᱩᱫᱤᱧ ᱧᱟᱢ ᱠᱷᱟᱱ, ᱮᱱᱠᱷᱟᱱ ᱫᱚ ᱢᱤᱫ ᱢᱟᱥ ᱛᱟᱭᱚᱢ ᱤᱧ ᱯᱷᱮᱥ ᱠᱮᱢ ᱵᱷᱤᱰᱤᱭᱳᱧ ᱟᱹᱜᱩᱭᱟ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱟᱱᱛᱟᱞᱤ ᱯᱷᱮᱢᱟᱥ ᱥᱤᱝᱜᱟᱨ ᱥᱴᱤᱯᱷᱮᱱ ᱴᱩᱰᱩ ᱤᱫᱤ ᱠᱟᱛᱮ᱾ ᱱᱤᱛ ᱧᱮᱞᱚᱜ ᱠᱟᱱᱟ ᱥᱴᱤᱯᱷᱮᱱ ᱴᱩᱰᱩ ᱤᱫᱤ ᱠᱟᱛᱮ ᱢᱤᱫᱴᱟᱝ ᱯᱷᱮᱠ ᱱᱤᱭᱩᱡᱽ ᱫᱚᱢᱮ ᱡᱟᱹᱥᱛᱤ ᱵᱷᱟᱭᱨᱟᱞᱚᱜ ᱠᱟᱱᱟ, ᱥᱮ ᱢᱤᱫᱴᱟᱝ ᱮᱲᱮ ᱱᱤᱭᱩᱡᱽ ᱫᱚᱢᱮ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱨᱮᱫᱚ ᱠᱚ ᱢᱮᱱ ᱮᱫᱟ ᱡᱮ ᱥᱴᱤᱯᱷᱮᱱ ᱴᱩᱰᱩ ᱡᱮᱦᱮᱞ ᱨᱮᱠᱚ ᱤᱫᱤ ᱠᱟᱫᱮᱭᱟ ᱥᱮ ᱥᱴᱤᱯᱷᱮᱱ ᱴᱩᱰᱩ ᱱᱤᱛ ᱡᱮᱦᱮᱞ ᱨᱮ ᱢᱮᱱᱟᱭᱟ᱾ ᱢᱮᱱᱠᱷᱟᱱ ᱫᱚ ᱱᱚᱣᱟᱴᱟᱜ ᱫᱚ ᱯᱩᱨᱟᱹᱯᱩᱨᱤ ᱯᱷᱮᱠ ᱱᱤᱭᱩᱡᱽ ᱠᱟᱱᱟ᱾ ᱟᱭᱢᱟ ᱜᱟᱱ ᱭᱩᱴᱤᱭᱩᱵᱟᱨ ᱜᱮ ᱱᱚᱣᱟ ᱠᱚ ᱢᱮᱱ ᱮᱫᱟ ᱯᱩᱭᱞᱩ ᱨᱮ ᱡᱮ ᱥᱴᱤᱯᱷᱮᱱ ᱴᱩᱰᱩ ᱱᱤᱛ ᱡᱮᱦᱮᱞ ᱨᱮ ᱢᱮᱱᱟᱭᱟ, ᱢᱮᱱᱠᱷᱟᱱ ᱫᱚ ᱯᱚᱨᱮ ᱛᱮᱠᱚ ᱞᱟᱹᱭᱫᱟ ᱱᱚᱣᱟ ᱫᱚ ᱮᱲᱮ ᱱᱤᱭᱩᱡᱽ ᱠᱟᱱᱟ᱾ ᱵᱟᱴ ᱱᱚᱣᱟ ᱦᱚᱸᱠᱚ ᱢᱮᱱ ᱮᱫᱟ ᱡᱮ ᱱᱚᱣᱟ ᱱᱤᱭᱩᱡᱽ ᱫᱚᱢᱮ ᱠᱚ ᱪᱷᱚᱲᱟᱭᱮᱫᱟ ᱥᱮ ᱱᱚᱣᱟ ᱱᱤᱭᱩᱡᱽ ᱫᱚᱢᱮ ᱠᱚ ᱵᱷᱟᱭᱨᱟᱞ ᱮᱫᱟ᱾ ᱵᱟᱴ ᱚᱠᱚᱭ ᱭᱩᱴᱤᱭᱩᱵᱟᱨ ᱱᱚᱣᱟ ᱱᱤᱭᱩᱡᱽ ᱮ ᱵᱷᱟᱭᱨᱟᱞ ᱮᱫᱟ, ᱩᱱᱤ ᱭᱩᱴᱤᱭᱩᱵᱟᱨ ᱟᱜ ᱧᱩᱛᱩᱢ ᱱᱤᱛ ᱫᱷᱟᱹᱵᱤᱡ ᱵᱟᱝ ᱠᱚ ᱟᱹᱜᱩ ᱟᱠᱟᱫᱟ, ᱥᱮ ᱱᱤᱛ ᱫᱷᱟᱹᱵᱤᱡ ᱵᱟᱝ ᱠᱚ ᱢᱮᱱ ᱟᱠᱟᱫᱮᱭᱟ ᱱᱩᱭ ᱭᱩᱴᱤᱭᱩᱵᱟᱨ ᱮ ᱵᱷᱟᱭᱨᱟᱞ ᱮᱫᱟᱭ ᱥᱮ ᱱᱩᱭ ᱭᱩᱴᱤᱭᱩᱵᱟᱨ ᱱᱚᱝᱠᱟᱱᱟᱜ ᱠᱟᱛᱷᱟᱭ ᱢᱮᱱ ᱮᱫᱟ᱾ ᱵᱟᱴ ᱱᱚᱣᱟ ᱠᱚ ᱤᱫᱤ ᱠᱟᱛᱮ ᱡᱟᱦᱟᱱᱟᱜ ᱥᱟᱹᱨᱤᱭᱟᱜ ᱵᱟᱝ ᱧᱟᱢ ᱟᱠᱟᱱᱟ᱾ ᱟᱨ ᱟᱹᱰᱤ ᱦᱚᱲ ᱠᱚ ᱞᱟᱹᱭ ᱮᱫᱟ ᱢᱤᱫᱴᱟᱝ ᱵᱟᱞᱟ ᱠᱩᱲᱤ ᱢᱤᱫᱴᱟᱝ ᱥᱮᱨᱮᱧ ᱩᱰᱩᱝ ᱠᱟᱱᱟ, ᱢᱮᱱᱠᱷᱟᱱ ᱱᱚᱣᱟ ᱠᱚ ᱤᱫᱤ ᱠᱟᱛᱮ ᱜᱮᱠᱚ ᱡᱮᱦᱮᱞ ᱟᱠᱟᱫᱮᱭᱟ᱾ ᱵᱟᱴ ᱱᱚᱣᱟᱴᱟᱜ ᱫᱚ ᱯᱩᱨᱟᱹᱯᱩᱨᱤ ᱯᱷᱮᱠ ᱱᱤᱭᱩᱡᱽ ᱠᱟᱱᱟ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱫᱚ ᱟᱭᱢᱟ ᱦᱚᱲ ᱜᱮᱵᱚᱱ ᱵᱟᱲᱟᱭ ᱜᱮᱭᱟ ᱡᱮ ᱥᱯᱮᱱ ᱨᱮᱱ ᱵᱟᱨᱭᱟ ᱵᱞᱚᱜᱟᱨ ᱤᱱᱰᱤᱭᱟ ᱛᱮ ᱫᱟᱬᱟᱱ ᱠᱤᱱ ᱦᱮᱡ ᱞᱮᱱ ᱛᱟᱦᱮᱸᱫ, ᱢᱮᱱᱠᱷᱟᱱ ᱫᱚ ᱩᱱᱠᱤᱱ ᱪᱮᱛᱟᱱ ᱨᱮ ᱦᱩᱭᱱᱟ ᱱᱟᱦᱟᱪᱟᱨ᱾ ᱡᱟᱦᱟᱸ ᱞᱮᱠᱟ ᱫᱚ ᱩᱱᱤ ᱠᱩᱲᱤ ᱦᱚᱯᱚᱱᱮ ᱛᱟᱦᱮᱸ ᱠᱟᱱᱟ, ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭᱱᱟ᱾ ᱟᱨ ᱚᱱᱟ ᱠᱚ ᱤᱫᱤ ᱠᱟᱛᱮ ᱜᱮ ᱯᱩᱞᱤᱥ ᱟᱹᱰᱤ ᱵᱮᱥᱴ ᱥᱴᱮᱯ ᱠᱚ ᱦᱟᱛᱟᱣ ᱠᱮᱫᱟ ᱟᱨ ᱩᱱᱠᱩ ᱡᱟᱦᱟᱸᱭ ᱠᱨᱤᱢᱤᱱᱟᱞ ᱠᱚ ᱛᱟᱦᱮᱸ ᱠᱟᱱᱟ, ᱩᱱᱠᱩ ᱡᱷᱚᱛᱚ ᱠᱚ ᱡᱮᱦᱮᱞ ᱠᱮᱫ ᱠᱚᱣᱟ᱾ ᱢᱮᱱᱠᱷᱟᱱ ᱩᱱᱠᱩ ᱡᱟᱦᱟᱸᱭ ᱠᱨᱤᱢᱤᱱᱟᱞ ᱠᱚ ᱛᱟᱦᱮᱸ ᱠᱟᱱᱟ, ᱩᱱᱠᱩ ᱥᱟᱱᱛᱟᱲ ᱠᱚ ᱛᱟᱦᱮᱸ ᱠᱟᱱᱟ᱾ ᱛᱚ ᱚᱱᱟ ᱠᱚ ᱤᱫᱤ ᱠᱟᱛᱮ ᱜᱮ ᱱᱤᱛ ᱯᱚᱨᱟᱭᱱᱤ ᱫᱤᱫᱤᱭᱟᱜ ᱢᱤᱫ ᱚᱯᱤᱱᱤᱭᱚᱱ ᱦᱮᱡ ᱟᱠᱟᱱᱟ, ᱡᱟᱦᱟᱸ ᱨᱮᱫᱚ ᱥᱟᱱᱛᱟᱲ ᱠᱚᱲᱟ ᱜᱤᱫᱟᱹᱨ ᱠᱚ ᱟᱭᱢᱟ ᱠᱤᱪᱷᱩᱭ ᱢᱮᱛᱟ ᱠᱚ ᱠᱟᱱᱟᱭ ᱡᱮ ᱱᱚᱝᱠᱟᱱᱟᱜ ᱥᱟᱛᱟᱢ ᱤᱫᱤ ᱠᱟᱛᱮ ᱵᱷᱤᱰᱤᱭᱳ ᱪᱮᱫᱟᱜ ᱵᱟᱠᱚ ᱛᱮᱭᱟᱨ ᱮᱫᱟ, ᱱᱤᱛᱚᱜ ᱡᱟᱹᱥᱛᱤ ᱵᱷᱤᱰᱤᱭᱳ ᱛᱮᱭᱟᱨ ᱞᱟᱹᱠᱛᱤ ᱛᱟᱦᱮᱸ ᱠᱟᱱᱟ, ᱢᱮᱱᱠᱷᱟᱱ ᱚᱱᱟ ᱦᱤᱥᱟᱹᱵ ᱛᱮ ᱵᱷᱤᱰᱤᱭᱳ ᱠᱚ ᱵᱟᱝ ᱛᱮᱭᱟᱨᱚᱜ ᱠᱟᱱᱟ᱾ ᱪᱮᱫᱟᱜ ᱵᱟᱝ ᱛᱮᱭᱟᱨᱚᱜ ᱠᱟᱱᱟ, ᱡᱮ ᱵᱟᱲᱟᱭ ᱧᱟᱢ ᱢᱟᱠᱚ ᱦᱚᱲ ᱠᱚᱦᱚᱸ, ᱱᱚᱝᱠᱟᱱᱟᱜ ᱠᱟᱛᱷᱟ ᱠᱚᱭ ᱢᱮᱱ ᱦᱚᱪᱚᱭᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ, ᱟᱨ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱛᱟᱦᱮᱱᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱡᱩᱫᱤ ᱢᱤᱫᱴᱟᱝ ᱠᱩᱲᱤ ᱦᱚᱯᱚᱱ ᱡᱟᱦᱟᱸ ᱜᱮ ᱠᱟᱹᱢᱤ ᱠᱮᱭᱟᱭ, ᱠᱤᱪᱷᱩ ᱫᱤᱱ ᱢᱟᱲᱟᱝ ᱨᱮ ᱧᱮᱞ ᱞᱮᱫ ᱛᱟᱦᱮᱱᱟ, ᱩᱱᱤ ᱢᱚᱧᱡᱩ ᱢᱩᱨᱢᱩ, ᱥᱤᱝᱜᱟᱨ ᱢᱚᱧᱡᱩ ᱢᱩᱨᱢᱩᱣᱟᱜ ᱢᱤᱫᱴᱟᱝ ᱦᱮᱡ ᱞᱮᱱ ᱛᱟᱦᱮᱱᱟ, ᱢᱤᱫᱴᱟᱝ ᱵᱷᱤᱰᱤᱭᱳ ᱵᱷᱟᱭᱨᱟᱞ ᱮᱱᱟ᱾ ᱚᱱᱟ ᱞᱟᱦᱟᱨᱮ ᱤᱧᱟᱹᱜ ᱠᱷᱩᱫᱟᱜ ᱵᱷᱤᱰᱤᱭᱳ ᱵᱷᱟᱭᱨᱟᱞᱚᱜ ᱠᱟᱱ ᱛᱟᱦᱮᱱ, ᱢᱤᱫ ᱢᱟᱥ ᱦᱩᱭᱱᱟ, ᱢᱤᱫ ᱢᱟᱥ ᱯᱩᱨᱟᱹ ᱵᱷᱟᱭᱨᱟᱞ ᱜᱮ ᱪᱟᱞᱟᱜ ᱠᱟᱱ ᱛᱟᱦᱮᱱ᱾ ᱛᱟᱦᱚᱞᱮ ᱟᱯᱮ ᱫᱚ ᱪᱮᱫ ᱠᱚᱱᱴᱮᱱᱴ, ᱢᱟᱱᱮ ᱮᱠᱥᱴᱨᱟ ᱢᱟᱥᱟᱞᱟ ᱠᱚᱱᱴᱮᱱᱴ ᱧᱟᱢ ᱵᱟᱠᱷᱨᱟ ᱛᱮᱜᱮ ᱵᱷᱤᱰᱤᱭᱳ ᱯᱮ ᱵᱮᱱᱟᱣᱮᱫᱼᱟ? ᱫᱩᱱᱤᱭᱟᱹ ᱨᱮ ᱡᱮ ᱱᱤᱱᱟᱹᱝ ᱠᱟᱱᱰᱚ ᱦᱩᱭᱮᱱᱟ, ᱩᱱ ᱢᱟᱨᱟᱝ, ᱢᱟᱱᱮ ᱩᱱ ᱢᱟᱨᱟᱝ ᱫᱷᱟᱵᱵᱟ ᱢᱤᱫᱴᱟᱝ ᱞᱟᱜᱟᱣ ᱮᱱᱟ ᱟᱹᱫᱤᱵᱟᱹᱥᱤ ᱧᱩᱛᱩᱢ ᱛᱮ, ᱥᱟᱱᱛᱟᱲ ᱧᱩᱛᱩᱢ ᱛᱮ᱾ ᱟᱹᱫᱤᱵᱟᱹᱥᱤ ᱢᱟ ᱦᱟᱡᱟᱨ ᱟᱹᱫᱤᱵᱟᱹᱥᱤ ᱢᱮᱱᱟᱜ ᱠᱚᱣᱟ, ᱦᱟᱡᱟᱨ ᱵᱟᱝ ᱨᱮᱦᱚᱸ ᱟᱡᱟᱜ ᱡᱤᱱᱟᱹᱝ ᱞᱤᱥᱴ ᱢᱮᱱᱟᱜᱼᱟ, ᱩᱱᱠᱩ ᱢᱮᱱᱟᱜ ᱠᱚᱣᱟ᱾ ᱠᱤᱱᱛᱩ ᱡᱮ ᱥᱟᱱᱛᱟᱲ, ᱚᱱᱮ ᱡᱮ ᱦᱮᱢᱵᱨᱚᱢ ᱥᱟᱨᱱᱮᱢ ᱞᱟᱜᱟᱣ ᱠᱟᱱᱟ, ᱠᱤᱥᱠᱩ ᱥᱟᱨᱱᱮᱢ ᱞᱟᱜᱟᱣ ᱠᱟᱱᱟ, ᱩᱱᱠᱩ ᱫᱳᱥᱤ ᱥᱟᱨᱱᱮᱢ ᱡᱟᱦᱟᱸ ᱢᱮᱱᱟᱜᱼᱟ, ᱛᱚ ᱩᱱᱠᱩ ᱫᱚᱠᱚ ᱥᱟᱱᱛᱟᱲ ᱠᱟᱱᱟ᱾ ᱟᱠᱚ ᱵᱟᱨᱮᱛᱮ ᱵᱷᱤᱰᱤᱭᱳ ᱫᱚ ᱩᱠᱩᱨᱤᱡ? ᱚᱠᱟᱨᱮ? ᱚᱠᱟᱭᱮᱱᱟ? ᱚᱠᱟᱭᱮᱱᱟ ᱯᱮ ᱥᱟᱱᱛᱟᱲ ᱠᱚ? ᱚᱠᱟᱭᱮᱱᱟ ᱯᱮ? ᱞᱟᱡᱟᱣ ᱵᱩᱡᱷᱟᱹᱜ ᱠᱟᱱᱟ ᱱᱤᱛᱚᱜ ᱫᱚ, ᱢᱤᱫᱴᱟᱝ ᱠᱚᱲᱟ ᱦᱚᱯᱚᱱ ᱱᱚᱝᱠᱟ ᱠᱟᱹᱢᱤ ᱠᱟᱜᱼᱟ ᱢᱮᱱᱛᱮ᱾ ᱞᱟᱡᱟᱣ ᱵᱩᱡᱷᱟᱹᱜ ᱜᱮᱭᱟ᱾ ᱠᱩᱲᱤ ᱦᱚᱯᱚᱱ ᱡᱚᱠᱷᱚᱱᱮ ᱠᱟᱹᱢᱤᱭᱟ, ᱩᱱ ᱡᱚᱠᱷᱚᱱ ᱫᱚ ᱟᱯᱮ ᱯᱩᱨᱟᱹ, ᱢᱟᱱᱮ, ᱪᱮᱫ ᱠᱚ ᱞᱟᱹᱭᱟ, ᱠᱚᱲᱟᱢ ᱚᱨ ᱯᱟᱲᱟᱜ ᱠᱟᱛᱮ ᱯᱮ ᱞᱟᱹᱭᱟ, ᱢᱚᱪᱟ ᱠᱚ ᱚᱨ ᱯᱟᱲᱟᱜ ᱠᱟᱛᱮ ᱯᱮ ᱞᱟᱹᱭᱟ, "ᱱᱩᱭ ᱠᱩᱲᱤ ᱫᱚ ᱱᱚᱝᱠᱟᱱ ᱜᱮᱭᱟᱭ, ᱦᱟᱱᱠᱟᱱ ᱜᱮᱭᱟᱭ᱾" ᱛᱤᱱᱟᱹᱝ ᱡᱟᱦᱟᱸ ᱞᱮᱠᱟᱱ ᱣᱟᱨᱰ, ᱢᱟᱱᱮ, ᱢᱮᱱᱟᱜᱼᱟ, ᱡᱷᱚᱛᱚ ᱞᱮᱠᱟᱱᱟᱜ ᱣᱟᱨᱰ ᱯᱮ ᱞᱟᱹᱭᱟ, ᱡᱷᱚᱛᱚ ᱞᱮᱠᱟᱱᱟᱜ᱾ ᱱᱤᱛᱚᱜ ᱣᱟᱨᱰ ᱚᱠᱟᱭᱮᱱ ᱛᱟᱯᱮᱭᱟ? ᱪᱮᱫ ᱯᱮ ᱞᱟᱹᱭᱟ? ᱚᱠᱟ ᱞᱮᱠᱟᱱᱟᱜ ᱣᱟᱨᱰ ᱯᱮ ᱤᱭᱩᱡᱟ? ᱪᱮᱫᱟᱜ ᱵᱟᱯᱮ ᱤᱭᱩᱡᱮᱜᱼᱟ ᱣᱟᱨᱰ? ᱪᱮᱫᱟᱜ ᱩᱱᱠᱩ ᱫᱳᱥᱤ ᱫᱚ ᱯᱟᱹᱪᱷᱞᱟᱹ ᱨᱮᱯᱮ ᱫᱚᱦᱚ